ᱛᱚ ᱭᱟᱨ ᱜᱟᱛᱮ ᱠᱚ, ᱠᱟᱛᱷᱟ ᱫᱚ ᱱᱚᱝᱠᱟᱭᱮᱱᱟ, ᱱᱚᱣᱟ ᱵᱷᱤᱰᱤᱭᱳ ᱫᱚ ᱵᱤᱥᱮᱥ ᱠᱚᱨᱮ ᱠᱮᱨᱟᱞᱟ ᱨᱮ ᱛᱤᱱᱟᱹᱜ ᱠᱚᱲᱟ ᱢᱮᱱᱟᱜ ᱠᱚᱣᱟ, ᱛᱤᱱᱟᱹᱜ ᱜᱟᱛᱮ ᱠᱚᱲᱟ ᱠᱚ ᱢᱮᱱᱟᱜ ᱠᱚᱣᱟ, ᱥᱮ ᱤᱧ ᱨᱮᱱ ᱵᱚᱱᱫᱷᱩ ᱠᱚ ᱢᱮᱱᱟᱜ ᱠᱚᱣᱟ, ᱥᱮ ᱠᱮᱨᱟᱞᱟ ᱢᱟ ᱜᱚᱴᱟ ᱵᱚᱱ ᱫᱟᱬᱟ ᱟᱠᱟᱫ ᱜᱮᱭᱟ, ᱜᱚᱴᱟ ᱵᱚᱱ ᱧᱮᱞ ᱟᱠᱟᱫ ᱜᱮᱭᱟ᱾ ᱡᱚᱦᱟᱨ ᱜᱮ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱚᱜ ᱟᱹᱧ ᱯᱟᱥᱮᱡ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱛᱮᱦᱮᱧ ᱫᱚ ᱵᱷᱤᱰᱤᱭᱳ ᱦᱚᱸ ᱵᱟᱹᱧ ᱩᱫᱩᱜ ᱟᱵᱚᱱᱟ, ᱟᱨ ᱡᱟᱦᱟᱱᱟᱜ, ᱛᱚ ᱭᱟᱨ ᱜᱟᱛᱮ ᱠᱚ, ᱛᱮᱦᱮᱧ ᱫᱚᱧ ᱞᱟᱹᱭ ᱟᱵᱚᱱᱟ ᱢᱤᱫᱴᱮᱡ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱟᱨ ᱠᱟᱛᱷᱟ ᱫᱚ ᱠᱟᱱᱟ ᱜᱟᱛᱮ ᱠᱚ, ᱵᱟᱹᱧ ᱢᱮᱛᱟᱣᱟᱯᱮᱭᱟ ᱱᱤᱭᱟᱹ ᱵᱷᱤᱰᱤᱭᱳ ᱨᱮᱫᱚ ᱡᱮ ᱵᱚᱞᱮ ᱞᱟᱭᱤᱠ ᱛᱤᱧ ᱯᱮ, ᱠᱚᱢᱮᱱᱴ ᱛᱤᱧ ᱯᱮ, ᱥᱮᱭᱟᱨ ᱛᱤᱧ ᱯᱮ, ᱥᱮ ᱥᱟᱵᱥᱠᱨᱟᱭᱤᱵ ᱛᱤᱧ ᱯᱮ, ᱤᱧ ᱫᱚ ᱵᱟᱹᱧ ᱢᱮᱛᱟᱣᱟᱯᱮᱭᱟ᱾ ᱠᱤᱱᱛᱩ ᱤᱧᱟᱹᱜ ᱨᱤᱠᱩᱭᱮᱥᱴ ᱫᱚᱦᱚᱭ ᱯᱮ ᱱᱚᱣᱟ ᱜᱮ ᱡᱮ ᱱᱚᱣᱟ ᱵᱷᱤᱰᱤᱭᱳ ᱫᱟᱭᱟ ᱠᱟᱛᱮ ᱧᱮᱞ ᱢᱩᱪᱟᱹᱫ ᱯᱮ᱾ ᱛᱚ ᱭᱟᱨ ᱜᱟᱛᱮ ᱠᱚ, ᱛᱚᱵᱮ ᱱᱚᱜᱼᱚᱭ ᱡᱮ ᱯᱷᱳᱴᱳ ᱵᱚᱱ ᱧᱮᱞ ᱧᱟᱢ ᱮᱫᱟ, ᱥᱠᱨᱤᱱ ᱨᱮ ᱯᱷᱳᱴᱳ ᱵᱚᱱ ᱧᱮᱞ ᱧᱟᱢ ᱮᱫᱟ, ᱛᱚ ᱱᱚᱣᱟ ᱯᱷᱳᱴᱳ ᱫᱚ ᱚᱠᱚᱭᱟᱜ ᱠᱟᱱᱟᱧ ᱞᱟᱹᱭ ᱟᱵᱚᱱ ᱠᱟᱱᱟ᱾ ᱛᱚ ᱱᱚᱣᱟ ᱯᱷᱳᱴᱳ ᱫᱚ ᱦᱩᱭᱩᱜᱚᱜ ᱠᱟᱱᱟ ᱜᱟᱛᱮ ᱠᱚ, ᱡᱮ ᱡᱷᱟᱲᱠᱷᱚᱸᱰ ᱯᱚᱱᱚᱛ ᱨᱮᱱᱟᱜ ᱢᱤᱫ ᱯᱷᱮᱢᱮᱞᱤᱭᱟᱜ ᱯᱷᱳᱴᱳ ᱠᱟᱱᱟ᱾ ᱛᱚ ᱠᱟᱛᱷᱟ ᱫᱚ ᱱᱚᱝᱠᱟᱭᱮᱱᱟ ᱡᱮ ᱩᱱᱠᱩ ᱫᱚᱠᱚ ᱪᱟᱞᱟᱣ ᱞᱮᱱᱟ ᱢᱚᱦᱟᱨᱟᱥᱴᱨᱚ ᱠᱟᱹᱢᱤ᱾ ᱴᱷᱤᱠ ᱜᱮᱭᱟ ᱜᱟᱛᱮ ᱠᱚ, ᱱᱩᱠᱩ ᱫᱚᱠᱚ ᱧᱮᱞᱮᱫ ᱠᱚᱣᱟ ᱯᱮ, ᱛᱚ ᱵᱚᱞᱮ ᱩᱱᱤ ᱵᱟᱵᱟ ᱦᱚᱲ ᱫᱚ ᱵᱟᱝ, ᱵᱟᱵᱟ ᱦᱚᱲ ᱫᱚ ᱠᱚᱨᱱᱟᱴᱚᱠ ᱨᱮ ᱢᱮᱱᱟᱭᱟ, ᱠᱚᱨᱱᱟᱴᱚᱠ ᱨᱮ ᱠᱟᱹᱢᱤ ᱠᱟᱱᱟ᱾ ᱛᱚ ᱩᱱᱤ ᱟᱭᱳ ᱦᱚᱲ ᱡᱮᱴᱟ ᱯᱮ ᱧᱮᱞ ᱠᱮᱫᱮᱭᱟ, ᱛᱚ ᱩᱱᱤ ᱟᱭᱳ ᱦᱚᱲ ᱜᱤᱫᱽᱨᱟᱹ ᱥᱟᱞᱟᱜ ᱛᱮ ᱢᱤᱫᱴᱮᱡ ᱜᱤᱫᱽᱨᱟᱹ ᱱᱤᱭᱮ ᱛᱮ ᱟᱨᱠᱤ, ᱵᱟᱱᱟᱨ ᱜᱤᱫᱽᱨᱟᱹ ᱵᱟᱝᱟ, ᱢᱤᱫᱴᱮᱡ ᱜᱤᱫᱽᱨᱟᱹ ᱱᱤᱭᱮ ᱛᱮ ᱪᱟᱞᱟᱣᱱᱟ ᱢᱚᱦᱟᱨᱟᱥᱴᱨᱚ ᱠᱟᱹᱢᱤ᱾ ᱴᱷᱤᱠ ᱜᱮᱭᱟ ᱜᱟᱛᱮ ᱠᱚ, ᱢᱚᱦᱟᱨᱟᱥᱴᱨᱚ ᱠᱟᱹᱢᱤ ᱪᱟᱞᱟᱣ ᱠᱟᱛᱮ, ᱮᱵᱟᱨ ᱩᱱᱤ ᱠᱟᱹᱢᱤ ᱪᱟᱞᱟᱣ ᱠᱟᱛᱮ ᱩᱱᱤ ᱠᱤᱱᱛᱩ ᱚᱸᱰᱮ ᱵᱟᱭ ᱴᱤᱠᱟᱹᱣ ᱫᱟᱲᱮᱭᱟᱫᱟ᱾ ᱪᱮᱫᱟᱜ ᱵᱟᱭ ᱴᱤᱠᱟᱹᱣ ᱫᱟᱲᱮᱭᱟᱫᱟ? ᱦᱚᱭᱛᱚ ᱯᱟᱥᱮᱡ ᱠᱳᱱᱳ ᱜᱤᱫᱽᱨᱟᱹ ᱠᱟᱠᱷᱟᱱ ᱛᱮ ᱵᱟᱭ ᱠᱟᱹᱢᱤ ᱫᱟᱲᱮᱭᱟᱜ ᱠᱟᱱᱟ, ᱠᱟᱹᱢᱤ ᱚᱱᱠᱟᱱᱟᱜ ᱠᱟᱱ ᱜᱮᱭᱟ᱾ ᱛᱚ ᱚᱱᱟ ᱠᱟᱨᱚᱱ ᱛᱮ ᱩᱱᱤ ᱠᱤᱱᱛᱩ ᱠᱮᱨᱟᱞᱟᱭ ᱦᱤᱡᱩᱜ ᱠᱟᱱᱟ ᱱᱟᱦᱟᱜ᱾ ᱠᱮᱨᱟᱞᱟᱭ ᱦᱤᱡᱩᱜ ᱠᱟᱱᱟ ᱱᱟᱦᱟᱜ᱾ ᱛᱚ ᱠᱮᱨᱟᱞᱟᱭ ᱦᱤᱡᱩᱜᱚᱜ ᱠᱟᱱᱟ, ᱩᱱᱤ ᱡᱮ ᱡᱟᱶᱟᱭ ᱠᱚᱲᱟ ᱢᱮᱱᱟᱭ ᱛᱟᱭᱟ, ᱩᱱᱤ ᱠᱚᱨᱱᱟᱴᱚᱠ ᱨᱮ ᱠᱟᱹᱢᱤ ᱠᱟᱱᱟᱭ᱾ ᱛᱚ ᱩᱱᱤ ᱡᱟᱶᱟᱭ ᱠᱚᱲᱟ ᱜᱮ ᱴᱨᱮᱠ ᱠᱟᱛᱮ ᱰᱟᱦᱟᱨ ᱠᱚ ᱴᱨᱮᱠᱤᱝ ᱠᱟᱛᱮ ᱩᱱᱤ ᱞᱟᱹᱭᱟᱭ ᱠᱟᱱᱟᱭ ᱡᱮ ᱱᱚᱸᱰᱮ ᱠᱷᱚᱱ ᱱᱚᱸᱰᱮ ᱪᱟᱞᱟᱜ ᱢᱮ, ᱱᱚᱸᱰᱮ ᱠᱷᱚᱱ ᱦᱟᱸᱰᱮ ᱪᱟᱞᱟᱜ ᱢᱮ, ᱦᱟᱸᱰᱮ ᱠᱷᱚᱱ ᱦᱟᱸᱰᱮ ᱪᱟᱞᱟᱜ ᱢᱮ᱾ ᱴᱨᱮᱠᱤᱝ ᱠᱟᱛᱮ ᱩᱱᱤ ᱞᱟᱹᱭᱟᱭ ᱠᱟᱱᱟᱭ ᱡᱮ ᱱᱚᱸᱰᱮ ᱪᱟᱞᱟᱜ ᱢᱮ, ᱱᱚᱸᱰᱮ ᱪᱟᱞᱟᱜ ᱢᱮ᱾ ᱟᱵᱟᱨ ᱩᱱᱤ ᱡᱟᱶᱟᱭ ᱠᱚᱲᱟ ᱚᱠᱚᱭᱴᱟᱜ ᱢᱮᱱᱟᱭ, ᱵᱟᱵᱟ ᱦᱚᱲ ᱢᱮᱱᱟᱭ ᱡᱮᱴᱟ, ᱛᱚ ᱩᱱᱤ ᱨᱮᱱ ᱚᱠᱟ ᱞᱮᱠᱟ ᱠᱩᱢᱟᱹᱝ ᱦᱚᱲ ᱜᱮ ᱠᱮᱨᱟᱞᱟ ᱨᱮ ᱛᱟᱦᱮᱱ ᱠᱟᱱ ᱛᱟᱦᱮᱱᱟ, ᱴᱷᱤᱠ ᱜᱮᱭᱟ ᱜᱟᱛᱮ ᱠᱚ᱾ ᱛᱚ ᱭᱟᱨ ᱜᱟᱛᱮ ᱠᱚ, ᱩᱱᱤ ᱠᱩᱢᱟᱹᱝ ᱦᱚᱲ ᱯᱷᱳᱱ ᱠᱟᱛᱮ ᱢᱮᱛᱟ ᱫᱮᱭᱟ ᱡᱮ ᱱᱚᱝᱠᱟ ᱱᱚᱝᱠᱟ ᱵᱮᱯᱟᱨ, ᱡᱮ ᱤᱧ ᱨᱮᱱ ᱡᱮᱴᱟ ᱵᱟᱹᱦᱩ ᱠᱩᱲᱤ ᱢᱮᱱᱟᱭ ᱪᱟᱞᱟᱜ ᱠᱟᱱᱟ ᱦᱟᱸᱜ, ᱨᱤᱥᱤᱵᱷ ᱠᱤᱱ ᱢᱮ ᱦᱟᱸᱜ, ᱜᱤᱫᱽᱨᱟᱹ ᱢᱤᱫᱴᱮᱡ ᱪᱟᱞᱟᱜ ᱠᱟᱱᱟ ᱟᱨ ᱵᱟᱹᱦᱩ ᱠᱩᱲᱤ, ᱨᱤᱥᱤᱵᱷ ᱠᱤᱱ ᱢᱮ ᱱᱟᱦᱟᱜ, ᱨᱤᱥᱤᱵᱷ ᱠᱟᱛᱮ ᱤᱫᱤ ᱠᱤᱱ ᱢᱮ ᱚᱸᱰᱮ, ᱟᱨ ᱠᱟᱹᱢᱤ ᱴᱟᱹᱢᱤ ᱫᱚ ᱵᱮᱵᱚᱥᱛᱷᱟ ᱠᱤᱱ ᱢᱮ, ᱤᱱᱟᱹ ᱛᱮᱜᱮ ᱱᱟᱦᱟᱜ ᱤᱧ ᱪᱟᱞᱟᱜ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱩᱱᱠᱤᱱ ᱮᱨᱱᱟᱠᱚᱞᱚᱢ ᱥᱴᱮᱥᱚᱱ ᱨᱮ, ᱴᱷᱤᱠ ᱜᱮᱭᱟ, ᱮᱨᱱᱟᱠᱚᱞᱚᱢ ᱥᱴᱮᱥᱚᱱ ᱨᱮ ᱠᱤᱱ ᱯᱷᱮᱰ ᱮᱱᱟ, ᱴᱷᱤᱠ ᱜᱮᱭᱟ᱾ ᱯᱷᱮᱰ ᱠᱟᱛᱮ ᱡᱮ ᱩᱱᱠᱤᱱ ᱮᱨᱱᱟᱯᱟᱞᱞᱤ ᱥᱴᱮᱥᱚᱱ ᱨᱮ ᱯᱷᱮᱰ ᱠᱟᱛᱮ ᱠᱟᱴᱟᱯᱟᱱᱟ ᱵᱟᱥ ᱠᱤᱱ ᱥᱟᱵ ᱠᱮᱫᱟ ᱡᱚᱠᱷᱚᱱ, ᱴᱷᱤᱠ ᱜᱮᱭᱟ, ᱪᱟᱞᱟᱣ ᱱᱟᱠᱤᱱ ᱠᱟᱴᱟᱯᱟᱱᱟ ᱵᱟᱥ ᱥᱴᱮᱱᱰ, ᱴᱷᱤᱠ ᱜᱮᱭᱟ᱾ ᱠᱟᱴᱟᱯᱟᱱᱟ ᱵᱟᱥ ᱥᱴᱮᱱᱰ ᱪᱟᱞᱟᱣ ᱠᱟᱛᱮ ᱮᱵᱟᱨ ᱠᱤᱱᱛᱩ ᱪᱮᱫ ᱪᱤᱠᱟᱭᱮᱱᱟ, ᱩᱱᱤ ᱚᱠᱚᱭᱴᱟᱜ ᱡᱮ ᱠᱩᱢᱟᱹᱝ ᱦᱚᱲᱮ ᱛᱟᱦᱮᱸ ᱠᱟᱱᱟ, ᱩᱱᱤ ᱵᱟᱵᱟ ᱦᱚᱲ ᱨᱮᱱ, ᱩᱱᱤ ᱴᱟᱭᱤᱢ ᱨᱮ ᱠᱤᱱᱛᱩ ᱵᱟᱭ ᱦᱮᱡ ᱫᱟᱲᱮᱭᱟᱫᱟ, ᱵᱟᱭ ᱦᱮᱡ ᱫᱟᱲᱮᱭᱟᱫᱟ᱾ ᱛᱟᱦᱞᱮ ᱵᱟᱭ ᱦᱮᱡ ᱫᱟᱲᱮᱭᱟᱫᱟ ᱠᱷᱟᱡ, ᱛᱟᱦᱞᱮ ᱫᱮᱨᱤ ᱧᱚᱜ ᱮᱱᱟ, ᱛᱟᱦᱞᱮ ᱩᱱᱤ ᱪᱮᱫ ᱪᱤᱠᱟᱭᱟ? ᱤᱱᱟᱹ ᱛᱟᱠ ᱨᱮ ᱠᱤᱱᱛᱩ ᱟᱡ ᱵᱟᱵᱟᱭ ᱯᱷᱳᱱ ᱠᱮᱫᱟ ᱠᱚᱨᱱᱟᱴᱚᱠ ᱠᱷᱚᱡ᱾ ᱠᱚᱨᱱᱟᱴᱚᱠ ᱢᱮᱱ, "ᱦᱮᱸ, ᱚᱠᱟᱨᱮ ᱢᱮᱱᱟᱭᱟ?" "ᱦᱮᱸ, ᱱᱚᱰᱮ ᱢᱮᱱᱟᱜ ᱞᱤᱧᱟ, ᱥᱮᱴᱮᱨ ᱢᱟᱞᱤᱧ ᱥᱮᱴᱮᱨ ᱟᱠᱟᱱ ᱜᱮᱭᱟ, ᱵᱚᱞᱮ ᱤᱫᱤ ᱦᱚᱲ ᱵᱟᱭ ᱦᱮᱡ ᱟᱠᱟᱱᱟ", ᱴᱷᱤᱠ ᱜᱮᱭᱟ᱾ ᱛᱚ ᱱᱚᱝᱠᱟ ᱟᱡ ᱵᱟᱵᱟ ᱥᱚᱸᱜᱮ ᱜᱟᱞᱢᱟᱨᱟᱣ ᱦᱩᱭ ᱵᱟᱲᱟᱭᱮᱱᱟ᱾ ᱜᱟᱞᱢᱟᱨᱟᱣ ᱦᱩᱭ ᱵᱟᱲᱟ ᱠᱟᱛᱮ ᱛᱟᱨᱯᱚᱨᱮ ᱨᱮᱱᱟᱜ ᱜᱷᱚᱴᱚᱱᱟ ᱠᱟᱱᱟ, ᱡᱚᱠᱷᱚᱱ ᱩᱱᱤ ᱠᱚᱲᱟ ᱜᱤᱫᱽᱨᱟᱹ, ᱩᱱᱤ ᱠᱚᱲᱟ ᱜᱤᱫᱽᱨᱟᱹ ᱨᱤᱥᱤᱵᱷ ᱠᱮᱫᱟᱭ, ᱟᱡ ᱜᱚ ᱫᱚ ᱵᱟᱭ ᱜᱚᱞᱯᱚ ᱧᱟᱢ ᱠᱟᱜ, ᱠᱤᱱᱛᱩ ᱠᱚᱲᱟ ᱜᱤᱫᱽᱨᱟᱹ ᱨᱤᱥᱤᱵᱷ ᱞᱮᱫᱟ, ᱟᱡ ᱵᱟᱵᱟᱭ ᱞᱟᱹᱭ ᱫᱟ ᱛᱮ᱾ ᱛᱚ ᱡᱚᱠᱷᱚᱱ ᱠᱚᱲᱟ ᱜᱤᱫᱽᱨᱟᱹ ᱨᱤᱥᱤᱵᱷ ᱠᱮᱫᱟ, ᱜᱚᱞᱯᱚ ᱠᱮᱫᱟ, ᱜᱚᱞᱯᱚ ᱜᱚᱞᱯᱚ ᱛᱩᱞᱩᱡ ᱠᱟᱛᱷᱟᱭ ᱥᱩᱭᱤᱪ ᱚᱯᱷ ᱱᱟ, ᱚᱯᱷ ᱱᱟ, ᱮᱭ ᱡᱮ ᱚᱯᱷ ᱱᱟ, ᱚᱯᱷ ᱩᱛᱟᱹᱨ ᱱᱟ᱾ ᱟᱨ ᱱᱚᱣᱟ ᱜᱷᱚᱴᱚᱱᱟ ᱫᱚ ᱦᱩᱭᱩᱜ ᱠᱟᱱᱟ ᱜᱟᱛᱮ ᱠᱚ, ᱪᱟᱞᱟᱣᱮᱱ 4 ᱛᱟᱹᱨᱤᱠᱷ ᱨᱮᱱᱟᱜ, ᱱᱤᱭᱟᱹ ᱢᱟᱥ ᱨᱮᱱᱟᱜ, ᱢᱟᱨᱪ ᱢᱟᱥ ᱨᱮᱱᱟᱜ, ᱴᱷᱤᱠ ᱜᱮᱭᱟ, ᱢᱟᱨᱪ ᱢᱟᱥ 4 ᱛᱟᱹᱨᱤᱠᱷ ᱨᱮᱱᱟᱜ ᱠᱟᱱᱟ᱾ ᱟᱨ ᱛᱮᱦᱮᱧ ᱛᱤᱱᱟᱹᱜ ᱛᱟᱹᱨᱤᱠᱷ ᱠᱟᱱᱟ? ᱛᱮᱦᱮᱧ ᱠᱟᱱᱟ 30 ᱛᱟᱹᱨᱤᱠᱷ᱾ ᱛᱮᱦᱮᱧ 30 ᱛᱟᱹᱨᱤᱠᱷ ᱠᱟᱱᱟ ᱛᱚ᱾ ᱟᱫᱚ ᱚᱱᱟᱜᱤᱧ ᱢᱮᱱᱫᱟ ᱜᱟᱛᱮ ᱠᱚ, ᱡᱩᱫᱤ ᱱᱩᱭ ᱜᱚᱜᱚ ᱦᱚᱲ, ᱱᱩᱭ ᱡᱮᱴᱟ ᱯᱮ ᱧᱮᱞ ᱧᱟᱢᱮ ᱠᱟᱱᱟ ᱥᱠᱨᱤᱱ ᱨᱮ, ᱱᱩᱭ ᱜᱚᱜᱚ ᱦᱚᱲ ᱟᱨ ᱥᱮ ᱵᱟᱝ ᱩᱱᱤ ᱜᱤᱫᱽᱨᱟᱹ ᱡᱩᱫᱤ ᱡᱟᱦᱟᱸ ᱨᱮᱯᱮ ᱧᱮᱞ ᱞᱮᱠᱤᱱ ᱠᱷᱟᱡ, ᱛᱚ ᱚᱵᱚᱥᱥᱳᱭ ᱯᱮ ᱠᱩᱞᱤ ᱠᱤᱱᱟ, ᱠᱩᱞᱤ ᱠᱟᱛᱮ ᱛᱮ ᱡᱮᱴᱟ ᱠᱚᱱᱴᱟᱠᱴ ᱱᱟᱢᱵᱟᱨ ᱮᱢ ᱦᱩᱭ ᱠᱟᱱᱟ ᱥᱠᱨᱤᱱ ᱨᱮ, ᱚᱱᱟ ᱥᱟᱶ ᱛᱮᱜᱮ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱱᱟᱢᱵᱟᱨ ᱛᱮᱯᱮ ᱯᱷᱳᱱ ᱫᱟᱲᱮᱭᱟᱜᱼᱟ, ᱥᱮ ᱤᱧ ᱦᱚᱸ ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟ ᱡᱮ ᱱᱚᱝᱠᱟ ᱱᱚᱝᱠᱟ ᱵᱮᱯᱟᱨ, ᱚᱢᱩᱠ ᱡᱟᱭᱜᱟ ᱨᱮ ᱱᱩᱢᱩᱠ ᱦᱚᱲᱤᱧ ᱧᱮᱞ ᱟᱠᱟᱫᱮᱭᱟ᱾ ᱞᱟᱹᱭ ᱫᱟᱲᱮᱭᱟᱹᱧᱟ ᱯᱮ, ᱚᱥᱩᱵᱤᱫᱷᱟ ᱵᱟᱝ ᱠᱟᱱᱟ, ᱴᱷᱤᱠ ᱜᱮᱭᱟ᱾ ᱱᱚᱣᱟ ᱜᱮ ᱨᱤᱠᱩᱭᱮᱥᱴ ᱛᱟᱦᱮᱱ ᱠᱟᱱᱟ ᱜᱟᱛᱮ ᱠᱚ ᱟᱯᱮ ᱴᱷᱮᱱ, ᱡᱮ ᱵᱚᱞᱮ ᱛᱷᱚᱲᱟ ᱜᱟᱱ ᱯᱮ ᱥᱟᱦᱟᱡᱽᱡᱚᱧᱟ᱾ ᱤᱧ ᱫᱚ ᱵᱚᱞᱮ ᱵᱟᱝ, ᱢᱟᱱᱮ ᱩᱱᱤ ᱡᱮᱴᱟ ᱢᱟᱱᱮ ᱟᱫ ᱟᱠᱟᱱᱟ ᱩᱱᱤ ᱦᱚᱲ ᱚᱠᱚᱭᱴᱟᱜ, ᱩᱱᱤ ᱨᱮᱱ ᱯᱷᱮᱢᱮᱞᱤ, ᱢᱟᱱᱮ ᱯᱷᱮᱢᱮᱞᱤ ᱚᱠᱟᱴᱟᱜ ᱯᱷᱮᱢᱮᱞᱤ ᱟᱫ ᱟᱠᱟᱱ ᱛᱟᱭᱟ, ᱚᱠᱚᱭᱴᱟᱜ ᱦᱚᱲ ᱠᱟᱱᱟᱭ ᱯᱷᱮᱢᱮᱞᱤ ᱟᱫ ᱟᱠᱟᱱ ᱛᱟᱭᱟ, ᱩᱱᱤ ᱦᱚᱲ ᱵᱚᱱ ᱛᱷᱚᱲᱟ ᱵᱚᱱ ᱥᱟᱦᱟᱡᱽᱡᱚ ᱧᱚᱜᱮᱭᱟ᱾ ᱤᱧᱟᱹᱜ ᱫᱚ ᱵᱚᱞᱮ ᱵᱟᱝ, ᱤᱧ ᱦᱚᱸ ᱵᱚᱞᱮ ᱥᱚᱦᱚᱡᱳᱜᱤᱛᱟᱭ ᱮᱢᱟᱭᱤᱧ ᱢᱮᱱᱫᱟ ᱟᱯᱮ ᱦᱚᱛᱮ ᱛᱮ, ᱟᱯᱮ ᱡᱟᱛᱮ ᱤᱧ ᱯᱮ ᱥᱟᱯᱳᱨᱴᱟᱹᱧ, ᱤᱧ ᱦᱚᱸ, ᱟᱯᱮ ᱦᱚᱸᱯᱮ ᱥᱟᱯᱳᱨᱴᱟ ᱡᱟᱛᱮ, ᱟᱨ ᱤᱧ ᱦᱚᱸ ᱡᱟᱛᱮᱧ ᱥᱟᱯᱳᱨᱴᱟᱭ ᱩᱱᱤ᱾ ᱟᱫᱚ ᱚᱱᱠᱟ ᱦᱩᱭᱩᱜ ᱠᱟᱱᱟ ᱠᱟᱛᱷᱟ ᱫᱚ᱾ ᱛᱚ ᱚᱱᱟᱜᱤᱧ ᱢᱮᱱᱟ ᱜᱟᱛᱮ ᱠᱚ, ᱛᱟᱦᱚᱞᱮ ᱪᱚᱞᱚ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱤᱧ ᱞᱟᱹᱭᱫᱟ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱟᱦᱟᱜ᱾ ᱛᱮᱦᱮᱧ ᱫᱚ ᱛᱷᱚᱲᱟ ᱜᱟᱱ ᱵᱩᱡᱷᱟᱹᱣ ᱠᱟᱱ ᱜᱮᱭᱟ ᱯᱮ, ᱛᱷᱚᱲᱟ ᱜᱟᱱ ᱫᱚ ᱫᱩᱠ ᱧᱚᱜ ᱨᱮᱱᱟᱜ ᱠᱷᱚᱵᱚᱨ ᱠᱟᱱ ᱜᱮᱭᱟ, ᱴᱷᱤᱠ ᱜᱮᱭᱟ᱾ ᱟᱫᱚ ᱪᱮᱥᱴᱟᱭᱟᱵᱚᱱ ᱱᱩᱭ ᱜᱚᱜᱚ ᱦᱚᱲ ᱡᱟᱦᱟᱸ ᱨᱮᱵᱚᱱ ᱧᱮᱞ ᱞᱮᱠᱷᱟᱡ, ᱛᱟᱦᱚᱞᱮ ᱚᱵᱚᱥᱥᱳᱭ ᱱᱚᱣᱟ ᱱᱟᱢᱵᱟᱨ ᱡᱮᱴᱟ ᱢᱮᱱᱟᱜᱼᱟ ᱥᱠᱨᱤᱱ ᱨᱮᱵᱚᱱ ᱧᱮᱞ ᱧᱟᱢ ᱮᱫᱟ, ᱚᱱᱟ ᱱᱟᱢᱵᱟᱨ ᱨᱮ ᱡᱟᱛᱮ ᱵᱚᱱ ᱯᱷᱳᱱ ᱨᱩᱣᱟᱹᱲ, ᱴᱷᱤᱠ ᱜᱮᱭᱟ᱾ ᱪᱚᱞᱚ ᱭᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫᱟ᱾ ᱡᱚᱦᱟᱨ ᱜᱮ᱾